ᱡᱚᱦᱟᱨ ᱜᱮ ᱥᱟᱱᱟᱢ ᱠᱚ᱾ ᱛᱚ ᱟᱨᱚ ᱢᱤᱫᱴᱟᱝ ᱢᱟᱨᱤᱭᱟᱢ ᱦᱮᱢᱵᱨᱚᱢ ᱟᱨ ᱞᱚᱠᱠᱷᱚᱱ ᱥᱚᱨᱮᱱᱟᱜ ᱟᱨᱚ ᱢᱤᱫᱴᱟᱝ ᱱᱟᱣᱟ ᱮᱞᱵᱟᱢ ᱦᱤᱡᱩᱜ ᱠᱟᱱᱟ᱾ ᱛᱚ ᱚᱱᱟ ᱠᱤᱱ ᱤᱫᱤ ᱠᱟᱛᱮ ᱜᱮ ᱢᱤᱫ ᱵᱟᱨ ᱠᱟᱛᱷᱟ ᱠᱤᱱ ᱨᱚᱲ ᱟᱠᱟᱫᱟ᱾ ᱛᱚ ᱪᱮᱫ ᱠᱤᱱ ᱞᱟᱹᱭ ᱠᱮᱫᱟ ᱚᱱᱟ ᱠᱚ ᱪᱚᱞ ᱠᱟᱹᱴᱤᱡ ᱵᱚᱱ ᱧᱮᱞ ᱨᱮᱜᱮ᱾ ᱡᱚᱦᱟᱨ ᱜᱮ ᱥᱟᱱᱟᱢ ᱠᱚ᱾ ᱡᱚᱦᱟᱨ᱾ ᱤᱧ ᱜᱮ ᱟᱯᱮ ᱠᱚ ᱞᱚᱠᱠᱷᱚᱱ ᱥᱚᱨᱮᱱ ᱟᱨ ᱱᱩᱭ ᱢᱟᱨᱤᱭᱟᱢ ᱦᱮᱢᱵᱨᱚᱢ᱾ ᱱᱚᱣᱟ ᱡᱟᱦᱟᱸ ᱥᱩᱴᱤᱝ ᱦᱩᱭᱮᱱᱟ, ᱱᱚᱣᱟ ᱯᱨᱚᱰᱟᱠᱥᱚᱱ ᱫᱚ ᱦᱩᱭᱩᱜ ᱠᱟᱱᱟ ᱜᱳᱣᱨᱤ ᱨᱟᱱᱤ ᱯᱨᱚᱰᱟᱠᱥᱚᱱ᱾ ᱟᱨ ᱱᱚᱣᱟ ᱨᱮᱱ ᱯᱨᱚᱰᱭᱩᱥᱟᱨ ᱠᱟᱱᱟ ᱠᱤᱱ ᱫᱤᱵᱟᱠᱚᱨ ᱢᱩᱨᱢᱩ ᱛᱤᱠᱤᱱ᱾ ᱟᱨ ᱩᱱᱟᱹᱜ ᱥᱟᱺᱜᱤᱧ ᱨᱮ, ᱢᱟᱱᱮ, ᱟᱵᱚ ᱱᱚᱣᱟ ᱵᱷᱚᱸᱡᱽ ᱫᱤᱥᱚᱢ, ᱡᱷᱟᱲᱠᱷᱚᱸᱰ ᱫᱤᱥᱚᱢ ᱨᱮᱢᱟ ᱵᱟᱹᱱᱩᱜ ᱠᱤᱱᱟ, ᱪᱮᱱᱱᱟᱭ ᱨᱮ ᱛᱟᱦᱮᱸ ᱠᱟᱛᱮ ᱦᱚᱸ ᱱᱚᱜᱼᱚ ᱱᱚᱝᱠᱟ ᱟᱞᱮ ᱵᱟᱠᱷᱨᱟ ᱠᱤᱱ ᱯᱷᱟᱭᱱᱮᱱᱥ ᱮᱜᱼᱟ᱾ ᱟᱨ ᱱᱚᱣᱟ ᱤᱱᱰᱟᱥᱴᱨᱤ ᱩᱛᱱᱟᱹᱣ ᱞᱟᱹᱜᱤᱫ ᱛᱮ ᱟᱹᱠᱤᱱᱟᱜ ᱱᱟᱥᱮᱱᱟᱜ ᱮᱱᱮᱢ ᱛᱟᱦᱮᱱ ᱠᱟᱱᱟ, ᱩᱱᱠᱤᱱ ᱟᱹᱰᱤ ᱟᱹᱰᱤ ᱥᱟᱨᱦᱟᱣ᱾ ᱱᱚᱣᱟ ᱥᱮᱨᱮᱧ ᱡᱟᱦᱟᱸ ᱥᱩᱴ ᱮᱱᱟ, ᱱᱚᱣᱟ ᱨᱮᱱ ᱞᱤᱨᱤᱠᱥ ᱠᱤᱱ ᱦᱩᱭᱩᱜ ᱠᱟᱱᱟ ᱵᱟᱵᱩᱱ ᱵᱟᱨᱤ, ᱟᱹᱰᱤ ᱱᱟᱯᱟᱭ ᱠᱤᱱ ᱚᱞ ᱟᱠᱟᱜᱼᱟ᱾ ᱚᱱᱟ ᱥᱟᱶᱛᱮ ᱟᱹᱠᱤᱱᱟᱜ ᱞᱤᱨᱤᱠᱥ ᱨᱮ ᱟᱹᱰᱤ ᱱᱟᱯᱟᱭ ᱠᱤᱱ ᱥᱮᱨᱮᱧ ᱟᱠᱟᱫᱼᱟ ᱯᱨᱚᱯᱷᱩᱞᱞᱚ ᱟᱨ ᱱᱤᱨᱢᱚᱞᱟ᱾ ᱥᱟᱶᱛᱮ ᱢᱤᱭᱩᱡᱤᱠ ᱛᱮ ᱟᱹᱰᱤ ᱪᱮᱦᱨᱟ ᱥᱟᱡᱟᱣ ᱟᱠᱟᱱᱟ, ᱡᱟᱦᱟᱸ ᱫᱚ ᱦᱩᱭᱩᱜ ᱠᱟᱱᱟ ᱵᱚᱱᱴᱤ ᱥᱴᱩᱰᱤᱭᱳ ᱨᱟᱸᱪᱤ ᱨᱮᱱᱟᱜ᱾ ᱟᱨ ᱚᱱᱠᱟ ᱢᱟ ᱢᱟᱨᱤᱭᱟᱢ ᱛᱤᱞᱤᱧᱟᱜ ᱢᱟᱲᱟᱝ ᱦᱚᱸ ᱥᱮᱨᱮᱧ ᱯᱮ ᱫᱩᱞᱟᱹᱲ ᱟᱠᱟᱫᱼᱟ, ᱜᱚᱨᱚᱡᱽ ᱟᱠᱟᱫ ᱯᱮ, ᱟᱨ ᱟᱹᱰᱤ ᱟᱹᱰᱤ ᱥᱟᱨᱦᱟᱣ ᱟᱯᱮ ᱠᱚ᱾ ᱟᱨ ᱟᱥᱟᱭᱮᱫ ᱟᱹᱧ ᱡᱮ ᱱᱚᱣᱟ ᱡᱟᱦᱟᱸ ᱥᱮᱨᱮᱧ ᱱᱤᱭᱟᱹ ᱫᱷᱟᱣ ᱞᱤᱧ ᱥᱩᱴ ᱟᱠᱟᱫᱼᱟ, ᱱᱤᱭᱟᱹ ᱫᱷᱟᱣ ᱡᱟᱦᱟᱸ ᱦᱩᱭ ᱟᱠᱟᱱᱟ, ᱱᱚᱣᱟ ᱦᱚᱸ ᱟᱹᱰᱤ ᱯᱮ ᱠᱩᱥᱤᱭᱟᱜᱼᱟ᱾ ᱪᱤᱠᱟᱹᱛᱮ ᱪᱮ ᱱᱚᱣᱟ ᱥᱮᱨᱮᱧ ᱨᱮ ᱰᱟᱭᱨᱮᱠᱥᱚᱱ ᱢᱮᱱᱟᱜᱼᱟ ᱠᱟᱱᱦᱟᱭᱭᱟ ᱦᱟᱸᱥᱫᱟ ᱦᱟᱜ, ᱚᱱᱟ ᱥᱟᱶ ᱥᱟᱶᱛᱮ ᱢᱮᱠᱟᱯ ᱢᱮᱱᱟᱜᱼᱟ ᱡᱷᱩᱱᱟ ᱥᱤᱝ ᱵᱟᱨᱤᱭᱟᱜ, ᱡᱟᱦᱟᱸ ᱫᱚ ᱩᱱᱤᱭᱟᱜ ᱢᱮᱠᱟᱯ ᱛᱮᱜᱮ ᱟᱞᱮ ᱪᱚᱨᱚᱠ ᱪᱮᱦᱨᱟᱭ ᱧᱮᱞ ᱦᱚᱪᱚᱭᱮᱫ ᱞᱮᱭᱟ᱾ ᱟᱨ ᱚᱱᱟ ᱥᱟᱶᱛᱮ ᱱᱚᱣᱟ ᱨᱮ DOP ᱞᱮᱠᱟᱛᱮ ᱢᱮᱱᱟᱜ ᱟᱠᱟᱫᱮᱭᱟ ᱚᱡᱤᱛ ᱠᱩᱢᱟᱨ ᱱᱟᱭᱚᱠ, ᱮᱰᱤᱴ ᱦᱚᱸ ᱚᱡᱤᱛ ᱠᱩᱢᱟᱨ ᱱᱟᱭᱚᱠ ᱜᱮ, ᱟᱨ DI ᱟᱥᱤᱥ ᱦᱟᱸᱥᱫᱟ, ᱥᱟᱶᱛᱮ ᱯᱳᱥᱴᱟᱨ ᱰᱤᱡᱟᱭᱱᱤᱝ ᱦᱚᱸ ᱟᱥᱤᱥ ᱦᱟᱸᱥᱫᱟ ᱛᱤᱠᱤᱱᱟᱜ ᱜᱮ᱾ ᱟᱫᱚ ᱠᱷᱟᱱ ᱱᱚᱣᱟ ᱡᱟᱦᱟᱸ ᱯᱨᱚᱰᱟᱠᱥᱚᱱ ᱠᱚᱱᱥᱮᱯᱴ ᱟᱹᱰᱤ ᱵᱷᱮᱜᱟᱨ ᱞᱮᱠᱟ ᱮᱢ ᱟᱠᱟᱱᱟ᱾ ᱟᱫᱚ ᱟᱹᱰᱤ ᱨᱚᱠᱚᱢ ᱦᱚᱲ ᱢᱮᱱᱟᱜ ᱵᱚᱱᱟ, ᱟᱹᱰᱤ ᱞᱮᱠᱟᱱ ᱩᱭᱦᱟᱹᱨ ᱢᱮᱱᱟᱜ ᱛᱟᱵᱚᱱᱟ᱾ ᱱᱚᱣᱟ ᱫᱚ ᱢᱤᱫᱴᱟᱝ ᱮᱱᱴᱟᱨᱴᱮᱱᱢᱮᱱᱴ, ᱢᱤᱫᱴᱟᱝ ᱢᱚᱱᱳᱨᱚᱧᱡᱚᱱ ᱞᱮᱠᱟᱜᱮ ᱵᱮᱱᱟᱣ ᱟᱠᱟᱱᱟ᱾ ᱚᱱᱟᱛᱮ ᱡᱩᱫᱤ ᱟᱞᱮ ᱠᱚ ᱦᱚᱛᱮᱛᱮ ᱡᱟᱦᱟᱱᱟᱜ ᱵᱷᱩᱞ ᱦᱩᱭ ᱟᱠᱟᱱ ᱠᱷᱟᱱ ᱤᱠᱟᱹ ᱞᱮ ᱠᱷᱚᱡᱚᱜ ᱠᱟᱱᱟ ᱥᱟᱱᱟᱢ ᱴᱤᱢ ᱢᱮᱢᱵᱟᱨ ᱠᱚᱜᱮ᱾ ᱚᱱᱟ ᱥᱟᱶ ᱥᱟᱶᱛᱮᱧ ᱥᱟᱨᱦᱟᱣ ᱯᱮᱭᱟ ᱡᱟᱦᱟᱸ ᱛᱤᱱᱟᱹᱜ ᱜᱮ ᱱᱚᱣᱟ ᱮᱞᱵᱟᱢ ᱨᱮ ᱰᱟᱱᱥᱟᱨᱥ ᱠᱚ ᱥᱮ ᱵᱟᱝ ᱟᱨᱦᱚᱸ ᱡᱟᱦᱟᱸ ᱛᱤᱱᱟᱹᱜ ᱜᱮ ᱜᱚᱲᱚ ᱦᱚᱲ ᱠᱚ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱚᱵᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱮᱞᱵᱟᱢ ᱧᱩᱛᱩᱢ ᱦᱩᱭᱩᱜ ᱠᱟᱱᱟ ᱢᱩᱞᱩᱠ ᱢᱟᱪᱷᱟ᱾ ᱟᱨ ᱱᱚᱣᱟ ᱤᱭᱩᱴᱩᱵᱽ ᱪᱮᱱᱮᱞ ᱡᱟᱦᱟᱸ ᱨᱮ ᱱᱚᱣᱟ ᱨᱤᱞᱤᱡᱚᱜ ᱞᱟᱹᱜᱤᱫ, ᱚᱱᱟ ᱨᱮᱭᱟᱜ ᱧᱩᱛᱩᱢ ᱦᱩᱭᱩᱜ ᱠᱟᱱᱟ ᱜᱳᱣᱨᱤ ᱨᱟᱱᱤ ᱯᱨᱚᱰᱟᱠᱥᱚᱱ᱾ ᱢᱟ ᱛᱚᱵᱮ ᱠᱷᱟᱱ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱢᱩᱞᱩᱠ ᱢᱟᱪᱷᱟ᱾ ᱱᱤᱭᱟᱹ ᱯᱨᱚᱰᱟᱠᱥᱚᱱ ᱨᱮ ᱠᱟᱹᱢᱤ ᱠᱟᱛᱮ ᱟᱹᱰᱤ ᱢᱚᱡᱽ ᱤᱧ ᱵᱩᱡᱷᱟᱹᱣ ᱠᱮᱜᱼᱟ᱾ ᱟᱨ ᱛᱤᱱᱟᱹᱜ ᱢᱮᱢᱵᱟᱨᱥ ᱱᱚᱰᱮ ᱢᱮᱱᱟᱜ ᱞᱮ, ᱠᱟᱹᱢᱤ ᱠᱮᱜᱼᱟ ᱞᱮ ᱥᱟᱶᱛᱮ, ᱡᱚᱛᱚ ᱠᱚᱜᱮ ᱟᱹᱰᱤ ᱠᱩᱥᱤ ᱛᱮᱞᱮ ᱠᱟᱹᱢᱤ ᱠᱮᱜᱼᱟ ᱟᱨ ᱵᱮᱥ ᱜᱮᱞᱮ ᱠᱟᱹᱢᱤ ᱠᱮᱜᱼᱟ᱾ ᱟᱨ ᱢᱩᱞᱩᱡ ᱪᱮᱫ? ᱢᱩᱞᱩᱡ ᱢᱟᱪᱷᱟ᱾ ᱢᱩᱞᱩᱡ ᱢᱟᱪᱷᱟ ᱤᱭᱟᱹ ᱴᱟᱭᱴᱮᱞ ᱠᱟᱱ ᱛᱟᱞᱮᱭᱟ ᱦᱟᱸᱜ᱾ ᱩᱥᱟᱹᱨᱟ ᱜᱮᱞᱮ ᱟᱹᱜᱩ ᱜᱚᱫᱟ᱾ ᱟᱨ ᱧᱮᱞ ᱛᱟᱵᱚᱱ ᱯᱮ᱾ ᱟᱨ ᱢᱟ ᱛᱚᱵᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱢᱩᱞᱩᱡ ᱢᱟᱪᱷᱟ᱾ ᱡᱚᱦᱟᱨ᱾ ᱡᱚᱦᱟᱨ᱾ ᱢᱩᱞᱩᱡ ᱢᱮᱥᱟ ᱟᱞᱚᱢ